ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱷᱚᱛᱚ ᱠᱚ ᱣᱮᱞᱠᱟᱢ᱾ ᱛᱚ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱫ ᱛᱤᱧᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱭᱤᱥ, ᱟᱯᱮ ᱤᱭᱩᱴᱩᱵᱽ ᱯᱞᱟᱴᱯᱷᱚᱨᱢ ᱨᱮ ᱥᱮ ᱟᱨᱚ ᱮᱴᱟᱜ ᱯᱞᱟᱴᱯᱷᱚᱨᱢ ᱨᱮ ᱠᱟᱹᱢᱤ ᱠᱟᱱᱟ ᱯᱮ, ᱚᱱᱟ ᱫᱚ ᱤᱧ ᱵᱟᱝᱜᱤᱧ ᱧᱮᱞᱮᱜᱼᱟ᱾ ᱛᱚᱵᱮ ᱱᱤᱛᱚᱜ ᱡᱮᱦᱮᱛᱩ ᱤᱧᱟᱹᱜ ᱱᱤᱭᱟᱹ ᱵᱷᱤᱰᱤᱭᱳ ᱯᱮ ᱧᱮᱞᱮᱫ ᱛᱤᱧᱟ ᱥᱮ ᱣᱟᱪᱮᱫ ᱛᱤᱧᱟ ᱯᱮ, ᱤᱧᱤᱧ ᱵᱷᱟᱵᱟᱣᱟ ᱡᱮ ᱟᱯᱮ ᱫᱚ ᱤᱭᱩᱴᱩᱵᱽ ᱯᱞᱟᱴᱯᱷᱚᱨᱢ ᱨᱮᱜᱮ ᱠᱟᱹᱢᱤ ᱠᱟᱱᱟ ᱯᱮ ᱟᱨ ᱟᱯᱮᱭᱟᱜ ᱡᱟᱦᱟᱸ ᱛᱤᱱᱟᱹᱜ ᱜᱮ ᱮᱴᱠᱮᱴᱚᱬᱮ ᱦᱩᱭ ᱠᱟᱱᱟ, ᱮᱴᱠᱮᱴᱚᱬᱮ ᱦᱩᱭ ᱠᱟᱱ ᱠᱷᱟᱹᱛᱤᱨ ᱛᱮᱜᱮ ᱟᱯᱮ ᱱᱚᱣᱟ ᱵᱷᱤᱰᱤᱭᱳ ᱱᱤᱛᱚᱜ ᱯᱮ ᱧᱮᱞᱮᱫ ᱛᱤᱧᱟ ᱥᱮ ᱤᱧᱟᱹᱜ ᱡᱟᱦᱟᱸ ᱠᱟᱛᱷᱟ ᱠᱚᱧ ᱥᱮᱭᱟᱨᱮᱜᱼᱟ, ᱚᱱᱟ ᱠᱟᱛᱷᱟ ᱠᱚ ᱟᱯᱮ ᱴᱷᱮᱱ ᱦᱮᱞᱯᱯᱷᱩᱞ ᱦᱩᱭᱩᱜ ᱠᱟᱱᱟ ᱥᱮ ᱦᱮᱞᱯᱯᱷᱩᱞ ᱦᱩᱭ ᱞᱟᱹᱜᱤᱫᱚᱜ ᱠᱟᱱᱟ, ᱚᱱᱟ ᱠᱷᱟᱹᱛᱤᱨ ᱛᱮ ᱤᱧᱟᱹᱜ ᱠᱟᱛᱷᱟ ᱟᱸᱡᱚᱢᱮᱜᱼᱟ ᱯᱮ᱾ ᱛᱚ ᱚᱱᱟᱛᱮ ᱟᱯᱮᱧ ᱢᱮᱱ ᱟᱯᱮᱭᱟ ᱡᱮ ᱤᱭᱩᱴᱩᱵᱽ ᱯᱞᱟᱴᱯᱷᱚᱨᱢ ᱨᱮ ᱟᱯᱮ ᱡᱟᱦᱟᱱ ᱨᱤᱞᱮᱴᱮᱰᱟᱜ ᱜᱮ ᱵᱷᱤᱰᱤᱭᱳ ᱵᱮᱱᱟᱣ ᱫᱟᱯᱮ, ᱡᱩᱫᱤ ᱵᱷᱤᱰᱤᱭᱳ ᱠᱚ ᱵᱟᱝ ᱨᱮᱝᱚᱜ ᱠᱟᱱ ᱛᱟᱯᱮᱭᱟ ᱥᱮ ᱵᱷᱤᱰᱤᱭᱳ ᱠᱚ ᱤᱭᱩᱴᱩᱵᱽ ᱯᱞᱟᱴᱯᱷᱚᱨᱢ ᱨᱮ ᱵᱟᱝ ᱫᱟᱹᱲᱮᱫ ᱛᱟᱯᱮᱭᱟ ᱥᱮ ᱤᱭᱩᱴᱩᱵᱽ ᱯᱞᱟᱴᱯᱷᱚᱨᱢ ᱨᱮ ᱡᱩᱫᱤ ᱵᱟᱝ ᱪᱟᱞᱟᱜ ᱠᱟᱱ ᱛᱟᱯᱮᱭᱟ, ᱛᱟᱦᱚᱞᱮ ᱟᱯᱮ ᱵᱷᱟᱵᱟᱣ ᱯᱮ ᱱᱤᱭᱟᱹ ᱨᱤᱞᱮᱴᱮᱰᱟᱜ ᱵᱷᱤᱰᱤᱭᱳ ᱫᱚ ᱦᱚᱲ ᱠᱚ ᱵᱟᱠᱚ ᱠᱩᱥᱤᱭᱟᱜ ᱠᱟᱱᱟ ᱠᱚ᱾ ᱟᱨ ᱡᱩᱫᱤ ᱵᱟᱝ ᱠᱚ ᱠᱩᱥᱤᱭᱟᱜ ᱠᱟᱱᱟ ᱠᱚ, ᱛᱟᱦᱚᱞᱮ ᱟᱯᱮ ᱱᱚᱣᱟ ᱡᱟᱥᱴ ᱪᱮᱧᱡᱽ ᱦᱩᱭᱩᱜ ᱛᱟᱯᱮᱭᱟ᱾ ᱟᱯᱮ ᱪᱮᱫ ᱞᱮᱠᱟᱱᱟᱜ ᱨᱤᱞᱮᱴᱮᱰᱟᱜ ᱵᱷᱤᱰᱤᱭᱳ ᱵᱮᱱᱟᱣ ᱫᱟᱯᱮ, ᱚᱱᱟ ᱟᱯᱮ ᱪᱮᱛᱟᱱ ᱨᱮ ᱰᱤᱯᱮᱱᱰᱟᱭ᱾ ᱮᱵᱟᱨᱮ ᱟᱯᱮ ᱚᱠᱟ ᱨᱤᱞᱮᱴᱮᱰᱟᱜ ᱵᱷᱤᱰᱤᱭᱳ ᱵᱮᱱᱟᱣ ᱫᱟᱯᱮ, ᱱᱚᱣᱟ ᱨᱤᱞᱮᱴᱮᱰᱟᱜ ᱡᱚᱠᱷᱚᱱ ᱵᱟᱝ ᱜᱮ ᱪᱟᱞᱟᱜ ᱠᱟᱱᱟ ᱤᱭᱩᱴᱩᱵᱽ ᱯᱞᱟᱴᱯᱷᱚᱨᱢ ᱨᱮ, ᱛᱚᱠᱷᱚᱱ ᱟᱯᱮ ᱠᱳᱥᱤᱥ ᱟᱯᱮ ᱥᱮ ᱟᱯᱮ ᱮᱴᱟᱜ ᱵᱷᱮᱜᱟᱨ ᱫᱷᱟᱨᱟ ᱠᱚᱨᱟᱣ ᱨᱮᱱᱟᱜ ᱠᱳᱥᱤᱥ ᱟᱯᱮ᱾ ᱡᱩᱫᱤ ᱵᱷᱮᱜᱟᱨ ᱫᱷᱟᱨᱟ ᱠᱚᱨᱟᱣ ᱟᱯᱮ, ᱛᱟᱦᱚᱞᱮ ᱢᱤᱫᱴᱤᱝ ᱯᱷᱟᱭᱫᱟ ᱦᱩᱭᱩᱜ ᱛᱟᱯᱮᱭᱟ ᱡᱮ ᱱᱚᱝᱠᱟᱱ ᱨᱤᱞᱮᱴᱮᱰ ᱟᱢᱟᱜ ᱤᱭᱩᱴᱩᱵᱽ ᱨᱮ ᱵᱷᱤᱰᱤᱭᱳ ᱟᱯᱞᱳᱰ ᱠᱟᱛᱮ ᱧᱮᱞ ᱠᱮᱫᱟ, ᱚᱱᱟ ᱨᱤᱞᱮᱴᱮᱰ ᱟᱢᱟᱜ ᱵᱷᱤᱰᱤᱭᱳ ᱤᱭᱩᱴᱩᱵᱽ ᱨᱮ ᱵᱟᱝ ᱪᱟᱞᱟᱣ ᱞᱮᱱ ᱛᱤᱧᱟ, ᱦᱟᱯᱮ ᱥᱮ ᱛᱷᱚᱲᱟ ᱥᱟ ᱮᱴᱟᱜ ᱨᱤᱞᱮᱴᱮᱰᱟᱜ ᱵᱷᱤᱰᱤᱭᱳ ᱵᱮᱱᱟᱣ ᱞᱟᱹᱜᱤᱫ ᱡᱩᱫᱤᱧ ᱪᱟᱞᱟᱜ ᱛᱤᱧ ᱠᱷᱟᱱ ᱤᱭᱩᱴᱩᱵᱽ ᱨᱮ᱾ ᱛᱚ ᱚᱱᱮ ᱚᱱᱠᱟ ᱦᱤᱥᱟᱹᱵ ᱛᱮ ᱟᱯᱮᱧ ᱞᱟᱹᱭ ᱟᱯᱮᱭᱟ, ᱡᱟᱦᱟᱸᱭ ᱠᱚ ᱤᱱᱠᱟᱹᱱ ᱯᱨᱚᱵᱞᱮᱢ ᱨᱮ ᱧᱩᱨᱩᱜ ᱠᱟᱱᱟ ᱯᱮ, ᱟᱯᱮ ᱠᱚ ᱞᱟᱹᱜᱤᱫ ᱤᱱᱟᱹᱜ ᱮᱯᱞᱟᱭ ᱫᱚ ᱯᱨᱚᱵᱞᱮᱢ ᱵᱟᱝ ᱦᱩᱭᱩᱜ ᱛᱟᱯᱮᱭᱟ᱾ ᱛᱚ ᱟᱯᱮ ᱤᱱᱟᱹ ᱯᱨᱚᱵᱞᱮᱢ ᱠᱷᱚᱱ ᱩᱰᱩᱠ ᱠᱟᱛᱮᱫ ᱥᱮ ᱩᱰᱩᱠ ᱞᱟᱹᱜᱤᱫ ᱡᱩᱫᱤ ᱵᱟᱯᱮ ᱫᱟᱲᱮᱭᱟᱜ ᱠᱟᱱᱟ ᱯᱮ, ᱛᱟᱦᱚᱞᱮ ᱤᱧ ᱚᱠᱟ ᱠᱟᱛᱷᱟ ᱥᱮᱭᱟᱨᱟᱜ ᱯᱮ ᱫᱚ, ᱚᱱᱟ ᱠᱟᱛᱷᱟ ᱡᱩᱫᱤ ᱟᱯᱮ ᱟᱸᱡᱚᱢᱟᱯᱮ ᱥᱮ ᱚᱱᱟ ᱠᱟᱛᱷᱟ ᱡᱩᱫᱤ ᱟᱯᱮᱭᱟᱜ ᱞᱟᱭᱤᱯᱷ ᱨᱮ ᱯᱨᱚᱭᱳᱜᱽ ᱟᱯᱮ ᱥᱮ ᱚᱱᱟ ᱟᱯᱮᱭᱟᱜ ᱞᱟᱭᱤᱯᱷ ᱨᱮ ᱡᱩᱫᱤ ᱦᱟᱛᱟᱣ ᱟᱯᱮ, ᱛᱟᱦᱚᱞᱮ ᱟᱯᱮ ᱱᱚᱣᱟ ᱯᱨᱚᱵᱞᱮᱢ ᱨᱮᱱᱟᱜ ᱥᱚᱞᱩᱥᱚᱱ ᱟᱯᱮ ᱠᱷᱩᱫ ᱱᱤᱡᱮ ᱜᱮ ᱫᱟᱲᱮᱭᱟᱜᱼᱟ ᱯᱮ᱾ ᱟᱨ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱡᱷᱚᱛᱚ ᱯᱨᱚᱵᱞᱮᱢ ᱨᱮᱱᱟᱜ ᱥᱚᱞᱩᱥᱚᱱ ᱫᱚ ᱢᱮᱱᱟᱜ ᱜᱮᱭᱟ᱾ ᱮᱵᱟᱨᱮ ᱥᱚᱞᱩᱥᱚᱱ ᱫᱚ ᱚᱠᱚᱭ ᱪᱚ ᱢᱟᱲᱟᱝ ᱮ ᱩᱰᱩᱠᱟᱭ ᱟᱨ ᱚᱠᱚᱭ ᱪᱚ ᱛᱟᱭᱱᱚᱢᱮ ᱩᱰᱩᱠᱟᱭ, ᱛᱚᱵᱮ ᱥᱚᱞᱩᱥᱚᱱ ᱫᱚ ᱦᱩᱭᱩᱜ ᱜᱮᱭᱟ᱾ ᱟᱨ ᱥᱚᱞᱩᱥᱚᱱ ᱵᱟᱹᱪᱩᱜᱼᱟ ᱢᱮᱱᱛᱮ ᱠᱟᱛᱷᱟ ᱫᱚ ᱵᱟᱝ ᱠᱟᱱᱟ, ᱡᱟᱦᱟᱸ ᱡᱷᱚᱛᱚ ᱡᱤᱱᱤᱥ ᱨᱮᱱᱟᱜ ᱜᱮ ᱥᱚᱞᱩᱥᱚᱱ ᱢᱮᱱᱟᱜᱼᱟ᱾ ᱛᱚ ᱥᱚᱞᱩᱥᱚᱱ ᱫᱚ ᱡᱷᱚᱛᱚ ᱦᱚᱲ ᱜᱮ ᱧᱟᱢ ᱟᱵᱚ᱾ ᱛᱚ ᱣᱮᱴ, ᱚᱯᱮᱠᱠᱷᱟ ᱦᱩᱭᱩᱜ ᱛᱟᱵᱚᱱᱟ᱾ ᱛᱚ ᱜᱟᱭᱤᱥ, ᱡᱟᱦᱟᱸᱭ ᱠᱚ ᱤᱭᱩᱴᱩᱵᱽ ᱨᱮ ᱥᱟᱠᱥᱮᱥ ᱥᱟᱱᱟᱭᱮᱫ ᱯᱮᱭᱟ ᱥᱮ ᱤᱭᱩᱴᱩᱵᱽ ᱨᱮ ᱟᱯᱮ ᱡᱟᱦᱟᱱ ᱨᱤᱞᱮᱴᱮᱰ ᱵᱷᱤᱰᱤᱭᱳ ᱴᱚᱯᱤᱠ ᱵᱟᱪᱷᱟᱣ ᱠᱟᱫᱟ ᱯᱮ, ᱚᱱᱠᱟᱱ ᱨᱤᱞᱮᱴᱮᱰ ᱜᱮ ᱵᱷᱤᱰᱤᱭᱳ ᱡᱩᱫᱤ ᱵᱮᱱᱟᱣ ᱥᱟᱱᱟᱭᱮᱫ ᱯᱮᱭᱟ, ᱛᱟᱦᱚᱞᱮ ᱢᱟᱱᱚᱥᱤᱠ, ᱢᱟᱱᱮ ᱢᱟᱭᱤᱱᱰ ᱟᱢᱟᱜ ᱴᱷᱤᱠ ᱛᱟᱢ ᱯᱮᱦᱞᱮ᱾ ᱢᱟᱭᱤᱱᱰ ᱴᱷᱤᱠ ᱠᱟᱛᱮ ᱛᱟᱨᱯᱚᱨᱮ ᱟᱢ ᱚᱱᱟ ᱨᱤᱞᱮᱴᱮᱰ ᱟᱜ ᱜᱮ ᱵᱷᱤᱰᱤᱭᱳ ᱵᱮᱱᱟᱣ ᱢᱮ᱾ ᱟᱢ ᱥᱩᱫᱷᱩ ᱢᱤᱫᱴᱮᱱ ᱟᱢᱟᱜ ᱱᱤᱡᱮᱨ ᱪᱮᱛᱟᱱ ᱨᱮ ᱡᱮᱱᱚ ᱵᱤᱥᱥᱟᱥ ᱦᱤᱡᱩᱜ ᱛᱟᱢ ᱢᱟ ᱡᱮ ᱤᱧ ᱱᱚᱣᱟ ᱨᱤᱞᱮᱴᱮᱰ ᱵᱷᱤᱰᱤᱭᱳ ᱵᱮᱱᱟᱣ ᱠᱟᱛᱮ ᱤᱭᱩᱴᱩᱵᱽ ᱨᱮ ᱤᱧ ᱯᱚᱯᱩᱞᱟᱨᱤᱴᱤ ᱦᱟᱛᱟᱣ ᱜᱤᱭᱟᱹᱧ, ᱦᱟᱛᱟᱣ ᱜᱤᱭᱟᱹᱧ᱾ ᱚᱱᱮ ᱚᱱᱠᱟ ᱢᱟᱱᱚᱥᱤᱠᱚᱛᱟ ᱥᱮ ᱚᱱᱮ ᱚᱱᱠᱟ ᱟᱯᱮᱭᱟᱜ ᱢᱚᱱᱳᱵᱷᱟᱵ ᱡᱮᱱᱚ ᱟᱯᱮ ᱛᱮᱭᱟᱨᱚᱜ ᱛᱟᱯᱮ ᱢᱟ᱾ ᱟᱯᱮ ᱚᱱᱮ ᱚᱱᱠᱟᱱᱟᱜ ᱢᱚᱱᱳᱵᱷᱟᱵ ᱡᱩᱫᱤ ᱛᱮᱭᱟᱨ ᱫᱟᱲᱮᱭᱟᱜᱼᱟ ᱯᱮ, ᱛᱟᱦᱚᱞᱮ ᱟᱯᱮ ᱱᱤᱭᱟᱹ ᱯᱞᱟᱴᱯᱷᱚᱨᱢ ᱨᱮ ᱪᱮᱫ, ᱟᱯᱮ ᱡᱟᱦᱟᱱ ᱯᱞᱟᱴᱯᱷᱚᱨᱢ ᱨᱮ ᱪᱟᱞᱟᱜ ᱟᱯᱮ, ᱱᱚᱰᱮ ᱜᱮ ᱟᱯᱮ ᱥᱟᱠᱥᱮᱥ ᱠᱟᱛᱮ ᱜᱮ ᱨᱩᱣᱟᱹᱲ ᱟᱯᱮ᱾